ᱯᱷᱨᱮᱱᱰᱥ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱥᱚᱣᱟᱵᱤᱱ ᱥᱟᱝ ᱥᱚᱵᱽᱡᱤ ᱩᱛᱩ ᱠᱟᱛᱮ ᱤᱧ ᱫᱮᱠᱷᱟᱣ ᱟᱵᱚᱱᱟ᱾ ᱟᱨ ᱱᱚᱜᱼᱚᱭ ᱛᱟᱨᱟᱝ ᱥᱚᱣᱟᱵᱤᱱ ᱛᱤᱠᱤ ᱞᱮᱫ ᱛᱟᱦᱮᱸᱜ ᱤᱧ, ᱛᱤᱠᱤ ᱠᱟᱛᱮ ᱤᱧ ᱨᱚᱰᱚᱡ ᱠᱟᱛᱮ ᱱᱚᱜᱼᱚᱭ ᱥᱩᱱᱩᱢ ᱨᱤᱧ ᱵᱷᱟᱡᱟᱭᱮᱜᱼᱟ᱾ ᱟᱨ ᱚᱱᱟ ᱫᱚ ᱱᱟᱥᱮ ᱱᱟᱥᱮ ᱵᱷᱟᱡᱟ ᱦᱩᱭᱩᱜᱼᱟ, ᱱᱚᱣᱟ ᱜᱮ ᱥᱚᱵᱽᱡᱤ ᱥᱟᱝ ᱢᱩᱪᱟᱹᱫ ᱨᱤᱧ ᱢᱮᱥᱟᱭᱟ᱾ ᱱᱚᱜᱼᱚᱭ ᱛᱟᱨᱟᱝ ᱞᱟᱞᱪᱮ ᱞᱟᱞᱪᱮ ᱵᱷᱟᱡᱟ ᱦᱩᱭᱩᱜᱼᱟ ᱱᱚᱣᱟ ᱫᱚ᱾ ᱟᱨ ᱱᱚᱣᱟ ᱵᱷᱟᱡᱟ ᱦᱩᱭᱮᱱ ᱛᱤᱧᱟ᱾ ᱟᱨ ᱱᱚᱜᱼᱚᱭ ᱮᱴᱟᱜ ᱠᱚᱲᱦᱟ ᱨᱮᱜᱮ ᱟᱨ ᱥᱩᱱᱩᱢᱤᱧ ᱫᱩᱞᱮᱜᱼᱟ᱾ ᱟᱨ ᱡᱟᱦᱟᱸ ᱡᱟᱦᱟᱸ ᱞᱟᱜᱟᱜᱼᱟ, ᱜᱚᱴᱟ ᱢᱟᱹᱨᱤᱪ, ᱜᱚᱴᱟ ᱡᱤᱨᱟᱹ, ᱡᱤᱨᱟᱹ ᱜᱩᱸᱰᱟᱹ, ᱥᱟᱥᱟᱝ ᱜᱩᱸᱰᱟᱹ, ᱢᱟᱹᱨᱤᱪ ᱜᱩᱸᱰᱟᱹ ᱟᱨ ᱥᱚᱵᱽᱡᱤ ᱢᱚᱥᱞᱟ ᱜᱩᱸᱰᱟᱹ᱾ ᱟᱨ ᱱᱚᱜᱼᱚᱭ ᱫᱚ ᱱᱤᱨᱟᱢᱤᱥ ᱩᱛᱩ ᱠᱟᱱᱟ ᱡᱮᱦᱮᱛᱩ, ᱚᱱᱟ ᱠᱷᱟᱹᱛᱤᱨ ᱛᱮ ᱟᱫᱟ ᱨᱤᱫ᱾ ᱟᱨ ᱱᱚᱜᱼᱚᱭ ᱛᱟᱨᱟᱝ ᱜᱚᱴᱟ ᱡᱤᱨᱟᱹᱧ ᱠᱷᱟᱸᱡᱚ ᱠᱮᱜᱼᱟ, ᱱᱚᱜᱼᱚᱭ ᱟᱫᱟ ᱨᱤᱫ ᱤᱧ ᱠᱷᱟᱸᱡᱚ ᱠᱮᱜᱼᱟ 2 ᱪᱟᱢᱚᱪ, 2-3 ᱪᱟᱢᱚᱪ, ᱡᱟᱦᱟᱸ ᱜᱮᱯᱮ ᱢᱮᱥᱟ ᱫᱟᱲᱮᱭᱟᱜᱼᱟ᱾ ᱱᱚᱜᱼᱚᱭ ᱤᱧ 3 ᱪᱟᱢᱚᱪ ᱤᱧ ᱠᱷᱟᱸᱡᱚ ᱠᱮᱜᱼᱟ᱾ ᱟᱨ ᱱᱚᱜᱼᱚᱭ ᱡᱟᱦᱟᱸ ᱡᱟᱦᱟᱸ ᱢᱚᱥᱞᱟᱧ ᱞᱟᱹᱭ ᱠᱮᱜᱼᱟ, ᱚᱱᱟ ᱥᱟᱶᱛᱮ ᱠᱟᱹᱡ ᱛᱟᱞᱟᱝ ᱫᱟᱜ, ᱟᱨ ᱚᱱᱟ ᱢᱚᱥᱞᱟ ᱨᱮᱜᱮ ᱡᱚᱛᱚ ᱥᱚᱵᱽᱡᱤᱧ ᱠᱷᱟᱸᱡᱚᱭᱟ᱾ ᱟᱨ ᱡᱟᱦᱟᱸ ᱥᱚᱵᱽᱡᱤ ᱢᱮᱱᱟᱜᱼᱟ, ᱚᱱᱟ ᱦᱩᱭᱩᱜ ᱠᱟᱱᱟ ᱵᱚᱨᱵᱚᱴᱤ, ᱵᱮᱸᱜᱟᱲ, ᱟᱹᱞᱩ ᱟᱨ ᱵᱟᱨᱭᱟ ᱜᱟᱱ ᱠᱩᱸᱫᱽᱨᱤ ᱟᱨ ᱢᱩᱞᱟᱹ ᱟᱨ ᱟᱹᱞᱩ᱾ ᱵᱷᱟᱡᱟ ᱥᱚᱣᱟᱵᱤᱱ ᱢᱩᱪᱟᱹᱫ ᱨᱤᱧ ᱢᱮᱥᱟᱭᱟ᱾ ᱟᱨ ᱱᱚᱜᱼᱚᱭ ᱵᱟᱨᱭᱟ ᱜᱟᱱ ᱢᱟᱹᱨᱤᱪ, ᱵᱮᱨᱮᱞ ᱢᱟᱹᱨᱤᱪ, ᱡᱟᱦᱟᱸ ᱯᱩᱭᱞᱩ ᱨᱤᱧ ᱫᱮᱠᱷᱟᱣ ᱵᱚᱱ ᱛᱟᱦᱮᱸᱫ, ᱚᱱᱟᱜᱮ ᱠᱩᱴᱨᱟᱹ ᱠᱟᱛᱮᱧ ᱱᱚᱜᱼᱚᱭ ᱠᱷᱟᱸᱡᱚ ᱢᱮᱥᱟᱭᱮᱫ ᱛᱤᱧ ᱜᱷᱟᱱᱴᱟ ᱢᱮᱥᱟᱭᱮᱫᱼᱟ᱾ ᱵᱷᱟᱹᱜᱤ ᱴᱷᱤᱠ ᱢᱤᱠᱥ ᱦᱩᱭᱩᱜᱼᱟ ᱚᱱᱟ ᱢᱚᱥᱞᱟ ᱨᱮᱜᱮ᱾ ᱟᱨ ᱠᱟᱹᱡ ᱛᱟᱞᱟᱝ ᱵᱩᱞᱩᱝ, ᱱᱚᱜᱼᱚᱭ 2 ᱪᱟᱢᱚᱪ, ᱟᱨ ᱚᱱᱮ ᱵᱟᱨᱭᱟ ᱜᱟᱱ ᱛᱮᱡᱽ ᱯᱟᱛᱟ᱾ ᱱᱚᱣᱟ ᱯᱩᱨᱟᱹᱴᱟᱜ ᱜᱮ ᱜᱷᱟᱱᱴᱟ ᱢᱮᱥᱟ ᱦᱩᱭᱩᱜᱼᱟ᱾ ᱟᱫᱚ ᱡᱚᱛᱚ ᱵᱷᱳᱨ ᱵᱟᱝ ᱤᱥᱤᱱᱚᱜ ᱠᱟᱱᱟ ᱱᱚᱣᱟ ᱥᱚᱵᱽᱡᱤ ᱠᱚ, ᱟᱫᱚ ᱛᱮᱱᱟᱜ ᱦᱩᱭᱩᱜᱼᱟ ᱡᱟᱛᱮ ᱵᱷᱟᱹᱜᱤ ᱴᱷᱤᱠ ᱤᱥᱤᱱᱚᱜ ᱢᱟ᱾ ᱱᱚᱣᱟ ᱨᱮᱜᱮ ᱡᱟᱦᱟᱸᱧ ᱵᱷᱟᱡᱟ ᱟᱠᱟᱫ ᱚᱱᱟ ᱥᱚᱣᱟᱵᱤᱱ ᱱᱟᱦᱟᱜ ᱢᱩᱪᱟᱹᱫ ᱨᱤᱧ ᱢᱮᱥᱟᱭᱟ᱾ ᱥᱚᱣᱟᱵᱤᱱ ᱟᱨ ᱥᱚᱣᱟᱵᱤᱱ ᱡᱚᱢ ᱫᱚ ᱫᱚᱢᱮ ᱜᱮ ᱵᱷᱟᱜᱮᱭᱟ, ᱰᱷᱮᱨ ᱯᱚᱨᱤᱢᱟᱱ ᱛᱮ ᱯᱨᱳᱴᱤᱱ ᱢᱮᱱᱟᱜᱼᱟ᱾ ᱟᱨ ᱥᱟᱢᱟᱱᱱᱚ ᱫᱟᱜ ᱤᱧ ᱮᱢᱟᱜ ᱠᱟᱱᱟ᱾ ᱱᱚᱜᱼᱚᱭ ᱛᱟᱨᱟᱝ ᱟᱨᱚ ᱤᱥᱤᱱᱚᱜ ᱞᱟᱹᱜᱤᱫ ᱛᱮ ᱱᱚᱜᱼᱚᱭ ᱫᱟᱜ ᱟᱨᱚᱧ ᱮᱢᱟᱜᱼᱟ, ᱡᱟᱛᱮ ᱟᱨᱚ ᱯᱩᱨᱟᱹᱯᱩᱨᱤ ᱰᱟᱴᱷᱟ ᱠᱚ ᱤᱥᱤᱱ ᱩᱛᱟᱹᱨᱚᱜ ᱢᱟ᱾ ᱟᱨ ᱱᱚᱜᱼᱚᱭ ᱥᱚᱣᱟᱵᱤᱱ ᱦᱚᱸᱧ ᱮᱢ ᱛᱟᱨᱟᱣᱟᱜ ᱠᱟᱱᱟ, ᱥᱟᱶᱛᱮ ᱚᱱᱟ ᱥᱚᱣᱟᱵᱤᱱ ᱦᱚᱸ ᱤᱥᱤᱱ ᱛᱟᱨᱟᱜᱼᱟ᱾ ᱟᱨ ᱡᱟᱦᱟᱸᱧ ᱞᱟᱹᱭᱮᱫ ᱛᱟᱦᱮᱸᱜᱼᱟ ᱨᱮ ᱰᱷᱮᱨ ᱯᱚᱨᱤᱢᱟᱱ ᱯᱨᱳᱴᱤᱱ ᱢᱮᱱᱟᱜᱼᱟ, ᱟᱨ ᱥᱟᱶ ᱥᱟᱶᱛᱮ ᱠᱮᱞᱳᱨᱤ ᱦᱚᱸ ᱰᱷᱮᱨ ᱯᱚᱨᱤᱢᱟᱱ ᱛᱮ ᱢᱮᱱᱟᱜᱼᱟ, ᱡᱟᱦᱟᱸ ᱦᱚᱲᱢᱚ ᱨᱮ ᱫᱟᱲᱮ ᱟᱹᱜᱩᱭᱟᱭ᱾ ᱟᱨ ᱱᱚᱜᱼᱚᱭ ᱛᱟᱨᱟᱝ ᱠᱟᱹᱡ ᱤᱥᱤᱱ ᱥᱟᱹᱛ ᱦᱮᱡ ᱦᱩᱭ ᱠᱟᱱᱟ᱾ ᱱᱚᱜᱼᱚᱭ ᱛᱟᱨᱟᱝ ᱟᱹᱞᱩ ᱦᱚᱸ ᱤᱥᱤᱱ ᱟᱠᱟᱱᱟ ᱯᱩᱨᱟᱹᱯᱩᱨᱤ᱾ ᱛᱚ ᱱᱚᱜᱼᱚᱭ ᱛᱟᱨᱟᱝ ᱛᱟᱣᱟᱧ ᱮᱥᱮᱫ ᱠᱮᱜᱼᱟ ᱪᱩᱞᱦᱟᱹ ᱨᱮ, ᱡᱟᱛᱮ ᱦᱟᱞᱠᱟ ᱟᱸᱪ ᱛᱮ ᱤᱥᱤᱱᱚᱜ ᱢᱟ᱾ ᱟᱨ ᱧᱮᱞ ᱫᱟᱲᱮᱭᱟᱜ ᱠᱟᱱᱟ, ᱯᱩᱨᱟᱹᱯᱩᱨᱤ ᱟᱸᱡᱮᱫ ᱩᱛᱟᱹᱨ ᱟᱠᱟᱱᱟ ᱯᱩᱨᱟᱹ ᱫᱟᱜ, ᱟᱨ ᱰᱟᱴᱷᱟ ᱠᱚᱦᱚᱸ ᱯᱩᱨᱟᱹᱯᱩᱨᱤ ᱤᱥᱤᱱ ᱩᱛᱟᱹᱨ ᱟᱠᱟᱱᱟ᱾ ᱱᱚᱜᱼᱚᱭ ᱛᱟᱨᱟᱝ᱾ ᱱᱚᱝᱠᱟ ᱜᱮ ᱟᱨ ᱟᱹᱰᱤ ᱟᱞᱜᱟ ᱵᱷᱟᱵᱮ ᱩᱛᱩᱭ ᱛᱟᱵᱚᱱ ᱯᱮ᱾ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ᱾ ᱡᱟᱦᱟᱸᱭ ᱠᱚᱵᱚ ᱱᱟᱣᱟ ᱜᱮᱭᱟ, ᱩᱱᱠᱩ ᱥᱟᱵᱥᱠᱨᱟᱭᱤᱵ ᱛᱟᱵᱚᱱ ᱯᱮ᱾ ᱟᱨ ᱯᱟᱥ ᱨᱮ ᱡᱟᱦᱟᱸ ᱵᱮᱞ ᱵᱟᱴᱚᱱ ᱢᱮᱱᱟᱜᱼᱟ, ᱚᱱᱟ ᱴᱤᱯᱟᱹᱣ ᱛᱟᱵᱚᱱ ᱯᱮ᱾ ᱟᱨ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ᱾ ᱟᱨᱚ ᱱᱤᱨᱟᱢᱤᱥ ᱩᱛᱩ ᱢᱮᱱᱟᱜ ᱛᱤᱧᱟᱹ, ᱚᱱᱟ ᱠᱚ ᱧᱮᱞ ᱞᱟᱹᱜᱤᱫ ᱞᱟᱛᱟᱨ ᱨᱮ ᱰᱮᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ᱾ ᱢᱟ ᱛᱟᱦᱚᱞᱮ ᱡᱚᱦᱟᱨ᱾